ᱥᱟᱱᱟᱢ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱜ ᱤᱧ ᱥᱮᱴᱮᱨ ᱟᱠᱟᱱᱟ ᱡᱟᱹᱱᱩᱢ ᱜᱷᱩᱴᱩ, ᱡᱟᱦᱟᱸ ᱪᱮ ᱱᱚᱰᱮᱱᱟᱜ ᱥᱯᱳᱨᱴ ᱯᱨᱳᱜᱨᱟᱢ ᱦᱩᱭᱩᱜ ᱠᱟᱱᱟ᱾ ᱟᱨ ᱱᱚᱣᱟ ᱥᱯᱳᱨᱴ ᱫᱚ ᱱᱟᱜ ᱟᱵᱚ ᱢᱚᱭᱩᱨᱵᱷᱚᱸᱡᱽ ᱨᱮᱭᱟᱜ ᱢᱮᱱᱫᱚ ᱟᱹᱰᱤ ᱡᱚᱠᱥᱚᱱ ᱡᱟᱭᱜᱟ ᱠᱟᱱᱟ᱾ ᱟᱨ ᱟᱹᱰᱤ ᱟᱭᱢᱟ ᱥᱟᱺᱜᱤᱧ ᱠᱷᱚᱱ ᱦᱚᱸ ᱡᱟᱦᱳᱠ ᱱᱚᱝᱠᱟ ᱡᱟᱦᱟᱸ ᱮᱱᱮᱡ ᱤᱭᱟᱹ ᱠᱚᱦᱚᱸ ᱠᱚ ᱦᱤᱡᱩᱜᱼᱟ᱾ ᱟᱨ ᱟᱹᱰᱤ ᱨᱟᱹᱥᱠᱟᱹ ᱨᱚᱢᱚᱡᱽ ᱱᱚᱝᱠᱟ ᱮᱱᱮᱡ ᱠᱚᱦᱚᱸ ᱠᱚ ᱫᱚᱦᱚ ᱠᱟᱜᱼᱟ᱾ ᱟᱨ ᱡᱚᱛᱚ ᱞᱮᱠᱟᱱ ᱮᱱᱮᱡ ᱞᱮᱠᱟᱱᱟᱜ ᱠᱚ ᱫᱚᱦᱚ ᱠᱟᱜᱼᱟ᱾ ᱛᱚ ᱧᱮᱧᱮᱞᱤᱭᱟᱹ ᱯᱮᱲᱟ ᱦᱚᱲ ᱠᱚᱦᱚᱸ ᱡᱚᱛᱚ ᱠᱚ ᱠᱩᱥᱤᱜᱼᱟ᱾ ᱛᱚ ᱟᱯᱮ ᱠᱚᱦᱚᱸ ᱱᱚᱣᱟ ᱵᱞᱚᱜ ᱵᱷᱤᱰᱤᱭᱳ ᱧᱮᱞ ᱠᱟᱛᱮ ᱯᱮ ᱠᱩᱥᱤᱜᱼᱟ᱾ ᱛᱚᱵᱮ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 23 ᱡᱟᱱᱩᱣᱟᱨᱤ 2024᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱮ ᱮᱛᱚᱦᱚᱵ ᱠᱮᱫᱟ᱾ 2400 ମିଟର ଦୌଡ଼, ଏଥିରେ ଯୋଉ ଆପଣମାନେ ରୋଡକୁ ଯାଆନ୍ତୁ, କାହିଁକି ନା ଆମର ଅତିଥିଗଣ ଅଲରେଡି ପହଞ୍ଚି ସାରିଲେଣି। ᱦᱮᱞᱳ᱾ ᱠᱚᱲᱟ ᱠᱚᱣᱟᱜ ᱵᱮᱡᱷᱟ ᱛᱩᱧ, ᱠᱚᱲᱟ ᱠᱚᱣᱟᱜ ᱵᱮᱡᱷᱟ ᱛᱩᱧ, ᱱᱚᱣᱟ ᱵᱮᱡᱷᱟ ᱛᱩᱧ ᱨᱮ ᱡᱟᱦᱟᱸ ᱛᱤᱱᱟᱹᱜ ᱠᱚᱲᱟ ᱵᱚᱭᱦᱟ ᱠᱚ ᱡᱩᱫᱤ ᱥᱮᱞᱮᱫᱚᱜ ᱥᱟᱱᱟᱭᱮᱫ ᱵᱚᱱᱟ, ᱮᱱᱠᱷᱟᱱ ᱜᱚᱰᱟ ᱨᱮᱱᱟᱜ ᱯᱚᱪᱷᱤᱢ ᱱᱟᱠᱷᱟ ᱛᱮ ᱥᱮᱴᱮᱨᱚᱜ ᱢᱟ, ᱪᱮᱠᱟᱛᱮ ᱚᱸᱰᱮ ᱵᱮᱡᱷᱟ ᱛᱩᱧ ᱦᱩᱭᱩᱜ ᱠᱟᱱᱟ, ᱡᱟᱦᱟᱸ ᱨᱮ ᱯᱟᱲᱟ ᱦᱩᱭᱩᱜ ᱠᱟᱱᱟ, ᱚᱱᱟ ᱥᱩᱨ ᱨᱮ᱾ ᱵᱚᱲᱡᱟ, ᱱᱚᱰᱮ ᱵᱮᱱ ᱦᱮᱡ ᱧᱚᱜᱚᱜᱼᱟ᱾ ᱩᱫᱩᱜ ᱥᱚᱫᱚᱨᱟᱭ ᱱᱟᱣᱟ ᱥᱮᱨᱢᱟ ᱨᱮᱱᱟᱜ ᱥᱩᱯᱟᱨ ᱰᱩᱯᱟᱨ ᱢᱮᱜᱟ ᱦᱤᱴ ᱜᱟᱭᱟᱱ ᱚᱱᱚᱞᱤᱭᱟᱹ ᱢᱟᱹᱱ ᱠᱟᱥᱨᱟᱭ ᱥᱚᱨᱮᱱ ᱜᱚᱢᱠᱮ ᱛᱤᱠᱤᱱᱟᱜ ᱠᱚᱞᱚᱢ ᱠᱟᱹᱨᱤ ᱠᱷᱚᱱ ᱥᱩᱨ ᱛᱩᱫ ᱟᱠᱟᱱ ᱱᱟᱣᱟ ᱥᱮᱨᱢᱟ ᱨᱮᱱᱟᱜ ᱱᱟᱣᱟ ᱥᱚᱨᱮᱥ ᱥᱟᱶᱛᱟ ᱟᱹᱨᱤ ᱜᱟᱭᱟᱱ ᱦᱚᱲᱢᱚ ᱢᱟᱭᱟᱢ ᱮᱴᱟᱜ ᱮᱱᱟ, ᱫᱩᱞᱟᱹᱲ ᱜᱟᱥᱟᱣ ᱮᱱᱟ, ᱟᱥᱟ ᱨᱮᱱᱟᱜ ᱵᱮᱱᱟᱣ ᱫᱚᱞᱟᱱ ᱛᱮᱦᱮᱧ ᱫᱷᱟᱥᱟᱣ ᱮᱱᱟ᱾ ᱦᱤᱥᱟᱹ ᱥᱩᱭᱟᱹ ᱛᱮ ᱵᱤᱨᱛᱷᱚ ᱛᱟᱞᱟᱨᱮ ᱡᱤᱣᱤ ᱡᱚᱞᱚᱱᱚᱜᱼᱟ, ᱫᱩᱞᱟᱹᱲ ᱡᱟᱞᱟᱨᱮ ᱥᱚᱦᱚᱜ ᱥᱤᱵᱤᱞ ᱥᱟᱹᱜᱟᱹᱭ ᱛᱮᱦᱮᱧ ᱟᱛᱨᱟᱭᱮᱱᱟ᱾ ᱢᱚᱱᱮ ᱨᱮᱱᱟᱜ ᱩᱠᱩ ᱠᱟᱛᱷᱟ ᱪᱮᱠᱟᱛᱤᱧ ᱥᱚᱫᱚᱨᱟ ᱠᱮᱭᱟ? ᱮᱲᱮ ᱮᱲᱮ ᱜᱤᱧ ᱵᱩᱡᱷᱟᱹᱣ ᱵᱮᱲᱟ ᱫᱟᱫᱟ ᱟᱢᱟᱜ ᱥᱤᱵᱤᱞ ᱨᱚᱲ ᱞᱟᱝ᱾ ᱩᱫᱩᱜ ᱥᱚᱫᱚᱨᱟᱭ ᱛᱮᱦᱮᱧ ᱧᱤᱫᱟᱹ᱾ ᱛᱚ ᱵᱚᱨᱛᱚᱢᱟᱱ ᱢᱩ ᱚᱱᱩᱨᱳᱫᱷ ᱠᱚᱨᱤᱵᱤ ᱠᱞᱟᱵ ᱨᱚ ଆପଣମାନେ ନିଜେ ନିଜେ ଚିନ୍ତା କରିକି ସାଇଡ୍ ହେଇଯାଆନ୍ତୁ, ଆଉ ନହେଲେ ଆମେ ବାଧ୍ୟ ହେବୁ। ଯୋଉ ଦର୍ଶକ ଭାଇମାନେ ଗେଟ୍ ସାମ୍ନାରେ ରହୁଛନ୍ତି, ଆପଣମାନେ ଟିକେ ସାଇଡକୁ ଚାଲି ଯାଆନ୍ତୁ। ᱛᱚᱵᱮ ᱵᱚᱭᱦᱟ ᱠᱚ, ᱱᱚᱰᱮ ᱫᱚ ᱱᱟᱜ ଆଉ କିଛି ସମୟ ପରେ ହିଁ ଆମର ଆଜିର ଅତିଥିଗଣ ପଡ଼ିଆ ମଧ୍ୟକୁ ପ୍ରବେଶ କରିବେ। ତେଣୁ ଆପଣମାନଙ୍କୁ ଆମେ ଅନୁରୋଧ କରୁଛୁ ବାର ବାର ସତ୍ତ୍ୱେ ଯଦି ଆପଣମାନେ ଶୁଣିବେ ନାହିଁ, ତାହେଲେ ଆପଣମାନଙ୍କୁ ସାଇଡ୍ କରିବା ପାଇଁ ବାଧ୍ୟ ହେବୁ। ᱟᱨ ᱵᱷᱤᱲ ᱢᱟᱵᱚ ᱴᱷᱤᱠᱟᱹ ᱫᱟᱲᱮᱭᱟᱜ ᱠᱟᱱ ᱜᱮᱭᱟ, ᱟᱹᱰᱤ ᱡᱳᱨᱥᱳᱨ ᱜᱮ ᱱᱚᱰᱮ ᱦᱚᱸᱠᱚ ᱵᱷᱤᱲᱚᱜᱼᱟ ᱡᱟᱣ ᱠᱷᱚᱱ ᱜᱮ᱾ ବର୍ତ୍ତମାନ ଆମର ଅତିଥି ଶ୍ରୀଯୁକ୍ତ 5 ᱢᱟᱦᱟ ᱥᱟᱹᱜᱩᱱ ᱫᱤᱱ ᱨᱮ ᱡᱟᱦᱟᱸ ᱱᱮᱛᱟᱡᱤ ᱥᱩᱵᱷᱟᱥ ᱪᱚᱱᱫᱨᱚ ᱵᱳᱥ ᱜᱚᱢᱠᱮ ᱛᱤᱠᱤᱱᱟᱜ ᱡᱟᱱᱟᱢ ᱢᱟᱦᱟ ᱯᱟᱞᱚᱱ ᱦᱩᱭᱩᱜ ᱠᱟᱱᱟ, ᱱᱚᱣᱟ ᱨᱮᱫᱚ ᱮᱛᱚᱦᱚᱵ ᱤᱵᱷᱮᱱᱴ ᱛᱟᱦᱮᱸ ᱠᱟᱱᱟ ᱢᱟᱨᱟᱛᱷᱚᱱ ᱨᱮᱥ, ᱚᱱᱟ ᱫᱚ ᱦᱟᱸᱥᱫᱟ᱾ ବର୍ତ୍ତମାନ 2400 ମିଟର ଦୌଡ଼ ଆରମ୍ଭ ହୋଇଯାଇଛି। ବୟସ୍କ ଭାଇ ମାନଙ୍କୁ 2400 ମିଟର ଦୌଡ଼ରେ ଯୋଉ ଛୁଆଟି ଦୌଡୁଛି ତାକୁ ସାଇଡ୍ କର, ଯୋଉ ଛୁଆଟା ଦୌଡୁଛି ତାକୁ ସାଇଡ୍ କର। ପ୍ରଥମ ରାଉଣ୍ଡ କମ୍ପ୍ଲିଟ, ଦ୍ୱିତୀୟ ରାଉଣ୍ଡ କମ୍ପ୍ଲିଟ ହେବାକୁ ଯାଉଛି। ଦ୍ୱିତୀୟ ରାଉଣ୍ଡ କମ୍ପ୍ଲିଟ, ପୁଣି ବାକି ରହିଲା 22 ରାଉଣ୍ଡ। ତିନି ରାଉଣ୍ଡ କମ୍ପ୍ଲିଟ। ଆଜି ସେ ଆକର୍ଷଣୀୟ ମିନି ମାରାଥନ ରେସ୍ରେ ପ୍ରଥମ ସ୍ଥାନ ଅଧିକାର କରିଛନ୍ତି ଏବଂ 2400 ମିଟର ଦୌଡ଼ରେ ବି ସେ ଭାଗ ନେଇଛନ୍ତି। ସେ ହେଉଛନ୍ତି ଆମ ପଡ଼ୋଶୀ ରାଜ୍ୟ ଝାରଖଣ୍ଡ ରାଜ୍ୟର ଛୁଟି ଆସିଥିବା ଅର୍ଜୁନ ଟୁଡୁ ମହୋଦୟ। ତେଣୁ ସମସ୍ତ ଦର୍ଶକ ଭାଇମାନଙ୍କୁ ମୁଁ ଅନୁରୋଧ କରିବି, ଆପଣମାନେ ପ୍ରତିଯୋଗୀମାନଙ୍କୁ କରତାଳି ଦେଇ ଉତ୍ସାହିତ କରନ୍ତୁ ଏବଂ ତାଙ୍କ ଦର୍ଶକ ଭାଇମାନଙ୍କୁ ଅନୁରୋଧ, କରତାଳି ଦେଇ ଉତ୍ସାହିତ କରନ୍ତୁ। ପ୍ରତିଯୋଗୀକୁ କରତାଳି ଦେଇ ଉତ୍ସାହିତ କରନ୍ତୁ। ᱟᱨ ᱢᱤᱫ ᱫᱷᱟᱣ, ᱦᱟᱹᱱᱤ ᱟᱨ ᱢᱤᱫ ᱫᱷᱟᱣ᱾ ᱡᱟᱦᱳ, ᱡᱟᱦᱳ, ᱡᱟᱦᱟᱸ ᱜᱮ ᱛᱟᱦᱮᱸ ᱠᱟᱱᱟ, ᱛᱮᱦᱮᱧ ᱢᱟᱨᱟᱛᱷᱚᱱ ᱨᱤᱱᱤᱡ ᱪᱟᱢᱯᱤᱭᱚᱱ, ᱩᱱᱤ ᱜᱮ ᱡᱟᱦᱳ ᱱᱚᱣᱟ 2400 ᱢᱤᱴᱟᱨ ᱫᱟᱹᱲ ᱨᱮᱦᱚᱸ ᱠᱤᱱ ᱪᱟᱢᱯᱤᱭᱚᱱ ᱠᱟᱱᱟ᱾ ᱚᱱᱟᱛᱮ ᱟᱞᱮ ᱱᱚᱣᱟ ᱠᱞᱟᱵᱽ ᱯᱟᱦᱴᱟ ᱠᱷᱚᱱ, ᱵᱟᱝᱢᱟ ᱠᱷᱟᱥᱤᱥᱵᱤᱲ ᱥᱯᱳᱨᱴᱥ ᱠᱚᱢᱤᱴᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱵᱟᱹᱵᱩ ᱚᱨᱡᱩᱱ ᱴᱩᱰᱩ, ᱡᱟᱦᱟᱸᱭ ᱡᱮ ᱡᱷᱟᱲᱠᱷᱚᱸᱰ ᱨᱟᱡᱽᱡᱚ ᱠᱷᱚᱱ ᱠᱤᱱ ᱦᱮᱡ ᱥᱮᱴᱮᱨ ᱟᱠᱟᱱ ᱴᱟᱴᱟ ᱵᱟᱫᱟᱢ ᱨᱮᱞ ᱜᱟᱹᱰᱤ ᱞᱮᱠᱟ ᱠᱤᱱ ᱜᱩᱨᱞᱟᱹᱣ ᱥᱮᱴᱮᱨ ᱟᱠᱟᱱᱟ ᱱᱚᱣᱟ ᱟᱵᱚ ᱡᱟᱹᱱᱩᱢ ᱜᱷᱩᱴᱩ ᱡᱚᱱᱚᱛᱟ ᱦᱟᱭ ᱥᱠᱩᱞ ᱥᱯᱳᱨᱴ ᱰᱟᱹᱦᱤ ᱛᱮ᱾ ᱟᱹᱰᱤ ᱟᱹᱰᱤ ᱥᱟᱨᱦᱟᱣ᱾